ᱫᱤᱠᱩ ᱨᱮᱠᱚ ᱡᱟᱶᱟᱭᱚᱜ ᱠᱟᱱᱟ ᱥᱮ ᱪᱤᱠᱟᱹᱜ ᱠᱟᱱᱟ ᱠᱚ, ᱚᱱᱟ ᱢᱤᱫᱴᱟᱝ ᱵᱮᱪᱟᱨᱤᱠ ᱥᱛᱚᱨ ᱨᱮ ᱩᱱᱤ ᱫᱤᱠᱩ ᱠᱚᱲᱟ ᱥᱟᱶ ᱢᱮᱱᱟᱭᱟ ᱥᱮ ᱵᱟᱹᱱᱩᱭᱟ, ᱚᱱᱟ ᱫᱚ ᱥᱮᱨᱮᱧ ᱮ ᱥᱮᱨᱮᱧ ᱞᱮᱫᱟ ᱥᱮ? ᱪᱮᱫ ᱞᱮᱠᱟᱭ ᱥᱮᱨᱮᱧ ᱞᱮᱫᱟ? ᱦᱮᱸ, ᱢᱮᱫ ᱛᱟᱦᱮᱱ ᱛᱩᱞᱩᱡ ᱵᱟᱵᱚᱱ ᱠᱟᱬᱟ᱾ ᱮᱦᱚᱵ ᱠᱮᱫᱟ ᱦᱚᱲ ᱠᱚᱲᱟ ᱟᱨ ᱫᱤᱠᱩ ᱠᱩᱲᱤ, ᱴᱷᱤᱠ ᱜᱮᱭᱟ? ᱦᱮᱸ᱾ ᱥᱮ ᱩᱱᱤᱭᱮ ᱤᱥᱛᱮᱢᱟᱞ ᱫᱮ ᱠᱟᱱᱟ ᱠᱩᱲᱤ, ᱦᱮᱸ? ᱚᱸᱰᱮ ᱫᱚ ᱵᱤᱨᱳᱫᱷ ᱞᱮᱱᱟ᱾ ᱟᱛᱳ ᱨᱮᱜᱮ ᱵᱟᱨᱭᱟ ᱠᱚᱲᱟ ᱠᱩᱲᱤ ᱠᱚ ᱥᱟᱵ ᱠᱮᱫ ᱠᱤᱱᱟ, ᱥᱮ ᱦᱤᱞᱤᱭᱟᱠᱤᱱ ᱛᱟᱦᱮᱸ ᱠᱟᱱᱟ, ᱥᱮ ᱪᱮᱫ ᱞᱮᱠᱟ ᱥᱟᱹᱜᱟᱹᱭᱟᱠᱤᱱ, ᱥᱟᱵ ᱠᱟᱛᱮ ᱛᱟᱞᱟ ᱠᱩᱞᱦᱤ ᱨᱮᱠᱚ ᱛᱚᱞ ᱟᱠᱟᱫ ᱠᱤᱱᱟ᱾ ᱟᱨ ᱩᱱᱠᱤᱱ ᱫᱚᱠᱚ ᱨᱩᱦᱮᱫ ᱮᱫ ᱠᱤᱱᱟ ᱠᱚ, ᱮᱜᱮᱨᱮᱫ ᱠᱤᱱᱟ ᱠᱚ, ᱥᱮ ᱠᱚ ᱞᱟᱡᱟ ᱯᱟᱲᱟᱭᱮᱫ ᱠᱤᱱᱟ᱾ ᱦᱮᱸ? ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱨᱚᱡᱽᱱᱤ ᱢᱩᱨᱢᱩ ᱢᱤᱫᱴᱮᱡ ᱯᱨᱚᱯᱷᱮᱥᱚᱨ ᱠᱟᱱᱟ ᱟᱨ ᱠᱩᱲᱤ ᱠᱚ ᱞᱟᱹᱜᱤᱫ ᱨᱚᱡᱽᱱᱤ ᱢᱩᱨᱢᱩ ᱡᱟᱣᱜᱮ ᱨᱚᱲᱟ᱾ ᱟᱨ ᱱᱤᱛᱚᱜ ᱴᱨᱮᱱᱰᱤᱝ ᱨᱮ ᱪᱟᱞᱟᱜ ᱠᱟᱱᱟ ᱢᱚᱧᱡᱩ ᱢᱩᱨᱢᱩ, ᱡᱟᱦᱟᱸ ᱫᱚ ᱢᱤᱫᱴᱮᱡ ᱥᱤᱝᱜᱟᱨ ᱛᱟᱦᱮᱸ ᱠᱟᱱᱟ ᱟᱨ ᱩᱱᱤ ᱫᱚ ᱫᱤᱠᱩ ᱠᱚᱲᱟ ᱥᱟᱶᱛᱮ ᱨᱚᱲ ᱮᱫᱟ, ᱱᱚᱝᱠᱟ ᱵᱚᱞᱮ ᱪᱟᱞᱟᱜ ᱠᱟᱱᱟ᱾ ᱟᱨ ᱯᱷᱳᱴᱳ ᱯᱷᱚᱴᱮᱡᱽ ᱦᱚᱸᱵᱚᱱ ᱧᱮᱞ ᱠᱟᱜ ᱜᱮᱭᱟ᱾ ᱛᱚ ᱵᱚᱭᱦᱟ ᱠᱚ, ᱱᱩᱭ ᱨᱚᱡᱽᱱᱤ ᱢᱩᱨᱢᱩ ᱪᱮᱫ ᱮ ᱢᱮᱱ ᱠᱟᱫᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱟᱱᱮ ᱯᱮ ᱵᱩᱡᱷᱟᱹᱣᱟ ᱥᱮ ᱠᱚ ᱥᱟᱵᱮᱫ ᱠᱚᱣᱟ ᱟᱨ ᱵᱮᱜᱚᱨ ᱠᱤᱪᱨᱤᱡ ᱛᱮᱠᱚ ᱫᱚᱦᱚᱭᱮᱫ ᱠᱚᱣᱟ ᱥᱮ ᱟᱥᱮᱱᱮᱫ ᱠᱚᱣᱟ ᱠᱚ, ᱱᱚᱝᱠᱟ ᱞᱮᱠᱟᱱᱟᱜ ᱵᱟᱭᱟᱱᱮ ᱮᱢ ᱠᱟᱫᱟ ᱱᱩᱭ ᱨᱚᱡᱽᱱᱤ ᱢᱩᱨᱢᱩ ᱯᱨᱚᱯᱷᱮᱥᱚᱨ᱾ ᱛᱚ ᱵᱚᱭᱦᱟ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱵᱮᱜᱚᱨ ᱥᱠᱤᱯ ᱛᱮ ᱧᱮᱞ ᱛᱟᱵᱚᱱ ᱯᱮ, ᱤᱱᱟᱹ ᱠᱟᱛᱮ ᱯᱮ ᱵᱩᱡᱷᱟᱹᱣᱟ ᱢᱚᱧᱡᱩ ᱢᱩᱨᱢᱩ ᱵᱟᱨᱮᱛᱮ ᱪᱮᱫ ᱮ ᱨᱚᱲ ᱫᱟ ᱱᱩᱭ ᱨᱚᱡᱽᱱᱤ ᱢᱩᱨᱢᱩ᱾ ᱫᱚ ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ᱾ ᱫᱤᱠᱩ ᱴᱷᱮᱱ ᱫᱚ ᱱᱚᱣᱟ ᱤᱭᱟᱹ ᱛᱮᱫᱚ ᱵᱟᱠᱚ ᱡᱟᱶᱟᱭᱚᱜ ᱠᱟᱱᱟ, ᱵᱚᱞᱮ ᱚᱸᱰᱮ ᱪᱟᱞᱟᱣ ᱠᱟᱛᱮ ᱵᱚᱱ ᱴᱷᱚᱠ ᱦᱚᱪᱚᱜᱼᱟ ᱥᱮ ᱥᱳᱥᱮᱫ ᱦᱚᱪᱚᱜ ᱵᱚᱱ ᱥᱮ ᱵᱚᱱ ᱯᱨᱚᱛᱟᱲᱤᱛ ᱦᱚᱪᱚᱜᱼᱟ᱾ ᱩᱱᱠᱩ ᱫᱚ ᱱᱚᱨᱢᱟᱞᱤ ᱚᱱᱠᱟ ᱠᱚ ᱡᱟᱶᱟᱭᱚᱜ ᱠᱟᱱᱟ, ᱡᱮᱭᱥᱮ ᱟᱵᱚᱨᱮᱱ ᱠᱩᱲᱤ ᱦᱚᱲ ᱠᱚᱲᱟ ᱨᱮᱠᱚ ᱡᱟᱶᱟᱭᱚᱜᱼᱟ, ᱦᱮᱸ ᱥᱮ ᱵᱟᱝ? ᱚᱱᱠᱟ ᱜᱮ ᱫᱤᱠᱩ ᱨᱮᱠᱚ ᱡᱟᱶᱟᱭᱚᱜ ᱠᱟᱱᱟ᱾ ᱟᱵᱚ ᱥᱚᱢᱟᱡᱽ ᱨᱮᱫᱚ ᱱᱩᱱᱟᱹᱜ ᱵᱚᱞᱮ ᱯᱷᱞᱮᱠᱥᱤᱵᱚᱞ ᱢᱮᱱᱟᱜᱼᱟ, ᱥᱮ ᱵᱤᱱᱟᱹ ᱵᱟᱯᱞᱟ ᱛᱮᱜᱮ ᱛᱚᱵᱚᱱ ᱪᱟᱞᱟᱜᱼᱟ ᱥᱮ, ᱵᱤᱱᱟᱹ ᱵᱟᱯᱞᱟ ᱛᱮᱜᱮ ᱵᱚᱱ ᱡᱟᱶᱟᱭ ᱚᱲᱟᱜ ᱵᱚᱱ ᱪᱟᱞᱟᱜ ᱠᱟᱱᱟ, ᱦᱮᱸ ᱥᱮ ᱵᱟᱝ? ᱛᱚ ᱚᱱᱠᱟ ᱜᱮ ᱩᱱᱠᱩ ᱫᱚ ᱭᱟ ᱯᱷᱤᱨ ᱚᱱᱮ ᱚᱱᱠᱟ ᱯᱨᱚᱞᱳᱵᱷᱚᱱ ᱠᱚ ᱮᱢᱟ ᱠᱚ ᱠᱟᱱᱟ, ᱠᱷᱚᱨᱪᱟ ᱠᱚ ᱮᱢᱟ ᱠᱚᱣᱟ, ᱠᱩᱞᱟᱹᱣ ᱠᱚᱣᱟ ᱠᱚ, ᱚᱱᱟ ᱛᱮᱠᱚ ᱡᱟᱶᱟᱭᱚᱜ ᱠᱟᱱᱟ᱾ ᱩᱱᱠᱩ ᱫᱚ ᱚᱱᱟ ᱫᱚ ᱵᱟᱠᱚ ᱦᱩᱫᱤᱥ ᱫᱟ ᱵᱚᱞᱮ ᱤᱱᱟᱹ ᱵᱟᱫ ᱩᱱᱠᱩ ᱥᱟᱶ ᱪᱮᱫ ᱞᱮᱠᱟ ᱦᱩᱭᱩᱜᱼᱟ, ᱩᱱᱟᱹᱜ ᱦᱩᱫᱤᱥ ᱵᱟᱹᱱᱩᱜᱼᱟ ᱛᱚ᱾ ᱟᱫᱚ ᱢᱮᱱᱠᱷᱟᱱ ᱯᱚᱭᱥᱟ ᱨᱮᱭᱟᱜ ᱡᱩᱫᱤ ᱠᱚ ᱮᱢᱟ ᱠᱚ ᱠᱟᱱᱟ ᱠᱷᱟᱡ, ᱤᱭᱟᱹ ᱡᱩᱫᱤ ᱚᱱᱠᱟ ᱯᱨᱚᱞᱳᱵᱷᱚᱱ, ᱛᱚ ᱟᱵᱚ ᱢᱚᱛᱞᱚᱵ ᱡᱚᱛᱚ ᱛᱮᱠᱚ ᱠᱩᱞᱟᱹᱣᱮᱫ ᱠᱚᱜᱮᱭᱟ, ᱮᱱᱛᱮ ᱨᱮᱦᱚᱸ᱾ ᱠᱩᱞᱟᱹᱣᱮᱫ ᱠᱚᱜᱮ ᱠᱚ, ᱟᱫᱚ ᱚᱱᱟ ᱠᱟᱛᱷᱟ ᱫᱚ ᱵᱟᱝ ᱠᱟᱱᱟ ᱥᱟᱱᱟᱢ ᱠᱩᱲᱤ ᱠᱚ ᱪᱟᱞᱟᱜ ᱠᱟᱱᱟ᱾ ᱦᱮᱸ, ᱵᱚᱞᱮ ᱡᱚᱛᱚ ᱫᱚ ᱵᱟᱝ᱾ ᱠᱩᱪ ᱠᱚ 1% ᱦᱚᱸ ᱯᱟᱥᱮᱡ ᱵᱟᱠᱚ ᱪᱟᱞᱟᱜ ᱠᱟᱱᱟ, 1% ᱭᱟ ᱠᱩᱪ 0.0% ᱠᱚ ᱪᱟᱞᱟᱜ ᱠᱟᱱᱟ, ᱥᱟᱱᱟᱢ ᱫᱚ ᱵᱟᱠᱚ ᱪᱟᱞᱟᱜ ᱠᱟᱱᱟ᱾ ᱟᱫᱚ ᱵᱚᱞᱮ ᱱᱚᱣᱟ ᱟᱪᱪᱷᱟ ᱥᱚᱢᱟᱡᱽ ᱨᱮ ᱠᱳᱭ ᱤᱯᱷᱮᱠᱴ ᱯᱟᱲᱟᱜ ᱠᱟᱱᱟ ᱥᱮ ᱵᱟᱝ? ᱡᱮᱭᱥᱮ ᱟᱵᱚ ᱟᱠᱚᱣᱟᱜ ᱫᱤᱠᱩ ᱥᱚᱢᱟᱡᱽ ᱨᱮ ᱫᱚ ᱵᱚᱞᱮ ᱮᱱᱛᱮᱫ ᱚᱱᱠᱟ ᱫᱚ ᱵᱟᱝ ᱪᱟᱞᱟᱜᱼᱟ, ᱢᱮᱱᱠᱷᱟᱱ ᱟᱵᱚᱨᱮᱱ ᱫᱚ ᱮᱴᱟᱜ ᱨᱮᱠᱚ ᱪᱟᱞᱟᱜ ᱠᱟᱱᱟ ᱠᱩᱲᱤ ᱜᱤᱫᱽᱨᱟᱹ ᱠᱚ᱾ ᱟᱫᱚ ᱤᱯᱷᱮᱠᱴ ᱫᱚ ᱯᱟᱲᱟᱜ ᱵᱟᱯᱞᱟᱜ ᱠᱟᱱᱟ, ᱫᱮᱠᱷᱳ, ᱱᱚᱣᱟ ᱡᱤᱱᱤᱥ ᱫᱚ ᱵᱟᱝ ᱮᱠᱮᱱ ᱠᱩᱲᱤ ᱜᱤᱫᱽᱨᱟᱹ ᱢᱮᱱ ᱠᱟᱛᱮ ᱫᱚ ᱵᱟᱝ ᱥᱚᱪᱟᱣ ᱦᱩᱭᱩᱜᱼᱟ᱾ ᱱᱚᱣᱟ ᱫᱚ ᱥᱚᱪᱟᱣ ᱦᱩᱭᱩᱜᱼᱟ ᱵᱚᱞᱮ ᱟᱵᱚ ᱦᱚᱲ ᱫᱚ ᱡᱮᱭᱥᱮ ᱠᱤ ᱦᱟᱨ ᱡᱟᱭᱜᱟ ᱨᱮᱵᱚᱱ ᱮᱯᱷᱮᱠᱴᱮᱰᱚᱜ ᱠᱟᱱᱟ ᱥᱮ ᱦᱟᱨ ᱡᱟᱭᱜᱟ ᱨᱮᱵᱚᱱ ᱯᱨᱚᱛᱟᱲᱤᱛ ᱦᱚᱪᱚᱜ ᱠᱟᱱᱟ᱾ ᱟᱫᱚ ᱡᱮᱭᱥᱮ ᱠᱤ ᱦᱚᱲ ᱠᱚᱲᱟ ᱟᱠᱚᱣᱟᱜ ᱡᱟᱭᱜᱟ ᱡᱚᱢᱤ ᱠᱚ ᱟᱹᱠᱷᱨᱤᱧ ᱮᱫᱟ, ᱦᱮᱸ ᱥᱮ ᱵᱟᱝ? ᱡᱮ ᱫᱤᱠᱩ ᱴᱷᱮᱡ ᱠᱚ ᱯᱨᱚᱛᱟᱲᱤᱛ ᱦᱚᱪᱚᱜ ᱠᱟᱱᱟ, ᱫᱤᱠᱩ ᱴᱷᱮᱡ ᱠᱚ ᱫᱟᱞ ᱦᱚᱪᱚᱜ ᱠᱟᱱᱟ, ᱛᱟᱯᱟᱢ ᱦᱚᱪᱚᱜ ᱠᱟᱱᱟ ᱠᱚ, ᱥᱮ ᱠᱚ ᱜᱚᱡ ᱦᱚᱪᱚ, ᱭᱟᱦᱟᱸ ᱛᱟᱠ ᱜᱚᱡ ᱦᱚᱸᱠᱚ ᱜᱚᱡ ᱮᱫ ᱠᱚᱣᱟ ᱠᱚ ᱦᱚᱲ, ᱦᱮᱸ ᱥᱮ ᱵᱟᱝ? ᱦᱮᱸ᱾ ᱛᱚ ᱚᱱᱠᱟ ᱜᱮ ᱠᱩᱲᱤ ᱜᱤᱫᱽᱨᱟᱹ ᱫᱚ ᱥᱚᱢᱟᱡᱽ ᱠᱷᱚᱡ ᱫᱚ ᱵᱟᱦᱨᱮ ᱫᱚ ᱵᱟᱹᱱᱩᱜ ᱠᱚᱣᱟ ᱛᱚ, ᱩᱱᱠᱩ ᱦᱚᱸ ᱱᱚᱣᱟ ᱥᱚᱢᱟᱡᱽ ᱨᱮᱜᱮ ᱢᱮᱱᱟᱜ ᱠᱚᱣᱟ᱾ ᱡᱟᱵ ᱟᱵᱚ ᱥᱚᱢᱟᱡᱽ ᱨᱮᱱ ᱵᱟᱵᱟ ᱦᱚᱲ ᱩᱱᱠᱩ ᱠᱚ ᱯᱨᱚᱛᱟᱲᱤᱛ ᱦᱚᱪᱚᱜ ᱠᱟᱱᱟ, ᱛᱚ ᱟᱭᱳ ᱦᱚᱲ ᱦᱚᱸ ᱚᱴᱳᱢᱮᱴᱤᱠ ᱠᱚ ᱯᱨᱚᱛᱟᱲᱤᱛ ᱦᱚᱪᱚᱜᱼᱟ᱾ ᱛᱚ ᱟᱜᱟᱨ ᱵᱚᱱ ᱥᱚᱪᱟᱣᱮᱫ ᱠᱟᱱᱟ ᱵᱚᱞᱮ ᱟᱵᱚ ᱥᱚᱢᱟᱡᱽ ᱨᱮᱱ ᱠᱩᱲᱤ ᱦᱚᱲ ᱟᱞᱚ ᱠᱚ ᱯᱨᱚᱛᱟᱲᱤᱛ ᱦᱚᱪᱚᱜ, ᱛᱚ ᱚᱱᱟ ᱞᱟᱹᱜᱤᱫ ᱫᱚ ᱥᱚᱵᱥᱮ ᱯᱮᱦᱞᱮ ᱥᱚᱢᱟᱡᱽ, ᱯᱩᱨᱟᱹ ᱥᱚᱢᱟᱡᱽ ᱜᱮ ᱢᱟᱵᱚᱱ ᱥᱳᱥᱤᱛ ᱦᱚᱪᱚᱜ ᱠᱟᱱᱟ ᱛᱚ᱾ ᱟᱫᱚ ᱥᱚᱢᱟᱡᱽ ᱨᱮᱱ ᱦᱚᱲ ᱡᱚᱵ ᱵᱚᱱ ᱥᱳᱥᱤᱛ ᱦᱚᱪᱚᱜ ᱠᱟᱱ ᱠᱷᱟᱡ ᱫᱚ ᱮᱱᱛᱮ ᱠᱩᱲᱤ ᱜᱤᱫᱽᱨᱟᱹ ᱦᱚᱸ ᱚᱴᱳᱢᱮᱴᱤᱠ ᱠᱚ ᱥᱳᱥᱤᱛ ᱦᱚᱪᱚᱜᱼᱟ᱾ ᱛᱚ ᱠᱩᱲᱤ ᱜᱤᱫᱽᱨᱟᱹ ᱡᱮᱢᱚᱱ ᱟᱞᱚ ᱠᱚ ᱥᱳᱥᱤᱛ ᱦᱚᱪᱚᱜ, ᱚᱱᱟ ᱞᱟᱹᱜᱤᱫ ᱫᱚ ᱡᱟᱹᱨᱩᱨᱤ ᱢᱮᱱᱟᱜᱼᱟ ᱥᱚᱢᱟᱡᱽ ᱠᱟ ᱥᱳᱥᱚᱱ ᱱᱟᱦᱤ ᱦᱳᱱᱟ ᱪᱟᱦᱤᱭᱮ᱾ ᱟᱫᱚ ᱯᱩᱨᱟᱹ ᱥᱚᱢᱟᱡᱽ ᱨᱮᱭᱟᱜ ᱜᱮ ᱢᱟ ᱥᱳᱥᱚᱱ ᱦᱩᱭᱩᱜ ᱠᱟᱱ᱾ ᱫᱤᱠᱩ ᱦᱮᱡ ᱠᱟᱛᱮ ᱟᱵᱚ, ᱡᱮᱭᱥᱮ ᱠᱤ ᱱᱤᱛᱚᱜ ᱤᱧ ᱱᱚᱰᱮᱧ ᱦᱮᱡ ᱠᱟᱱᱟ, ᱧᱮᱞ ᱫᱟᱹᱧ ᱜᱚᱴᱟ ᱴᱟᱺᱰᱤ ᱫᱤᱠᱩ ᱜᱮᱠᱚ ᱴᱷᱤᱠᱮᱫᱟᱨᱤᱜ ᱠᱟᱱᱟ, ᱦᱮᱸ ᱥᱮ? ᱦᱮᱸ, ᱦᱮᱸ᱾ ᱦᱚᱲ ᱠᱚᱲᱟ ᱢᱟ ᱤᱧ ᱫᱚᱧ ᱧᱮᱞ ᱠᱮᱫ ᱠᱚᱣᱟ ᱧᱩ, ᱫᱤᱱ ᱥᱮᱫ ᱦᱚᱸᱠᱚ ᱧᱩ ᱠᱟᱫᱟ᱾ ᱦᱮᱸ, ᱦᱮᱸ᱾ ᱟᱵᱚ ᱟᱛᱳ ᱨᱮ ᱱᱚᱰᱮ ᱢᱟᱹᱡᱷᱤ ᱵᱷᱚᱵᱚᱱ ᱵᱟᱹᱱᱩᱜᱼᱟ, ᱟᱨ ᱪᱮᱫ ᱠᱚ ᱢᱮᱛᱟᱜᱼᱟ, ᱡᱟᱦᱮᱨ ᱛᱷᱟᱱ ᱨᱮᱭᱟᱜ ᱜᱷᱮᱨᱟ ᱵᱟᱹᱱᱩᱜᱼᱟ᱾ ᱡᱮᱭᱥᱮ ᱥᱚᱨᱠᱟᱨ ᱟᱭᱢᱟ ᱭᱳᱡᱽᱱᱟᱭ ᱪᱟᱹᱞᱩ ᱟᱠᱟᱫ, ᱥᱚᱨᱠᱟᱨ ᱟᱭᱢᱟ ᱭᱳᱡᱽᱱᱟᱭ ᱪᱟᱹᱞᱩ ᱟᱠᱟᱫ, ᱡᱮᱭᱥᱮ ᱠᱤ ᱱᱤᱛᱚᱜ 50 ᱥᱟᱞ ᱨᱮᱜᱮ ᱯᱮᱱᱥᱚᱱ ᱮ ᱮᱢᱟᱣ ᱠᱟᱱᱟ, ᱦᱮᱸ? ᱟᱨ ᱜᱚᱜᱚ ᱦᱚᱲ ᱞᱟᱹᱜᱤᱫ ᱯᱷᱩᱞᱳ ᱡᱷᱟᱱᱳ ᱟᱥᱤᱨᱵᱟᱫᱽ ᱭᱳᱡᱽᱱᱟᱭ ᱞᱟᱹᱜᱩ ᱟᱠᱟᱫ, ᱜᱚᱜᱚ ᱦᱚᱲ ᱵᱟᱰᱟᱭ ᱜᱮ ᱵᱟᱠᱚ ᱵᱟᱰᱟᱭᱟ ᱚᱱᱟ ᱭᱳᱡᱽᱱᱟ ᱵᱟᱨᱮᱛᱮ, ᱵᱟᱝ ᱫᱚ ᱠᱚᱲᱟ ᱜᱤᱫᱽᱨᱟᱹ ᱠᱚ ᱵᱟᱰᱟᱭᱟ, ᱴᱷᱤᱠ ᱜᱮᱭᱟ? ᱟᱨ ᱢᱩᱠᱷᱭᱚᱢᱚᱱᱛᱨᱤ ᱨᱳᱡᱽᱜᱟᱨ ᱥᱨᱤᱡᱚᱱ ᱭᱳᱡᱽᱱᱟ ᱢᱮᱱᱟᱜᱼᱟ, ᱯᱨᱚᱫᱷᱟᱱ ᱢᱚᱱᱛᱨᱤ ᱨᱳᱡᱽᱜᱟᱨ ᱥᱨᱤᱡᱚᱱ ᱭᱳᱡᱽᱱᱟ ᱢᱮᱱᱟᱜᱼᱟ, ᱡᱟᱦᱟᱸ ᱨᱮ ᱥᱟᱵᱥᱤᱰᱤ ᱢᱮᱱᱟᱜᱼᱟ, ᱟᱛᱳ ᱨᱮᱱ ᱦᱚᱲ 35% ᱥᱟᱵᱥᱤᱰᱤ ᱠᱚ ᱧᱟᱢᱟ, ᱟᱨ ᱢᱩᱠᱷᱭᱚᱢᱚᱱᱛᱨᱤ ᱣᱟᱞᱟ ᱨᱮᱢᱟ 40% ᱥᱟᱵᱥᱤᱰᱤ ᱠᱚ ᱧᱟᱢᱟ, ᱟᱨ 50,000 ᱣᱟᱞᱟ ᱨᱮᱢᱟ ᱠᱳᱭ ᱜᱟᱨᱮᱱᱴᱟᱨ ᱠᱟ ᱡᱟᱹᱨᱩᱨᱟᱛ ᱵᱟᱹᱱᱩᱜᱼᱟ, ᱚᱱᱟ ᱥᱟᱱᱟᱢ ᱦᱚᱲᱮᱢ ᱩᱴᱷᱟᱹᱣ ᱫᱟᱲᱮᱭᱟᱜᱼᱟ, ᱢᱮᱱᱠᱷᱟᱱ ᱫᱤᱠᱩ ᱠᱚ ᱩᱴᱷᱟᱹᱣ ᱫᱟ, ᱟᱵᱚ ᱵᱟᱵᱚᱱ ᱩᱴᱷᱟᱹᱣ ᱫᱟ᱾ ᱛᱚ ᱟᱪᱪᱷᱟ, ᱟᱨ ᱦᱮᱸ, ᱱᱚᱰᱮ ᱴᱚᱠᱟᱜ ᱢᱮᱭᱟ ᱡᱮ ᱱᱤᱛᱚᱜ ᱵᱚᱱ ᱧᱮᱞ ᱞᱮᱠᱷᱟᱱ ᱫᱤᱠᱩ ᱜᱤᱫᱽᱨᱟᱹ, ᱫᱤᱠᱩ ᱫᱚ ᱠᱷᱟᱥ ᱠᱟᱨ ᱫᱤᱠᱩ ᱦᱚᱯᱚᱱ ᱫᱚ ᱩᱱᱠᱩ ᱠᱩᱲᱤ ᱜᱤᱫᱽᱨᱟᱹ ᱯᱟᱲᱦᱟᱜ ᱞᱟᱹᱜᱤᱫ ᱟᱹᱰᱤ ᱟᱸᱴ ᱩᱱᱠᱩ ᱫᱚᱠᱚ ᱥᱠᱩᱞ ᱥᱮ ᱨᱳᱡᱽ ᱠᱚ ᱠᱩᱞ ᱠᱚᱣᱟ᱾ ᱛᱚ ᱠᱟᱹᱦᱤ ᱱᱟ ᱠᱟᱹᱦᱤ ᱟᱵᱚ ᱦᱚᱲ ᱵᱚᱞᱮ ᱥᱤᱠᱠᱷᱤᱛ ᱵᱟᱹᱱᱩᱜ ᱠᱚ ᱛᱮᱜᱮ ᱱᱚᱝᱠᱟ ᱦᱩᱭᱩᱜ ᱠᱟᱱᱟ ᱥᱮ ᱪᱮᱫ ᱟᱢᱟᱜ ᱢᱮᱱ? ᱵᱤᱞᱠᱩᱞ ᱚᱱᱠᱟ, ᱚᱱᱟ ᱛᱮᱜᱮ ᱚᱱᱠᱟ ᱫᱚ ᱦᱩᱭᱩᱜ ᱠᱟᱱᱟ᱾ ᱟᱵᱚᱨᱮᱱ ᱦᱚᱲ, ᱧᱮᱞ ᱢᱮ, ᱤᱧ ᱫᱚ ᱠᱚᱭ ᱦᱚᱸ ᱵᱷᱤᱠᱴᱤᱢ ᱵᱞᱮᱢᱤᱝ ᱫᱚ ᱵᱟᱹᱧ ᱢᱮᱱᱫᱟ, ᱟᱵᱚᱨᱮᱱ ᱦᱚᱲ ᱥᱮ ᱟᱵᱚ ᱥᱚᱢᱟᱡᱽ ᱦᱚᱸ ᱵᱟᱹᱧ ᱵᱞᱮᱢ ᱫᱟ᱾ ᱠᱟᱛᱷᱟ ᱫᱚ ᱠᱟᱱᱟ, ᱤᱧ ᱫᱚᱧ ᱟᱜᱟᱨᱤᱧ ᱢᱮᱱ ᱞᱮᱠᱷᱟᱡ ᱵᱟᱝ, ᱥᱟᱱᱟᱢ ᱫᱳᱥ ᱫᱚ ᱯᱟᱲᱦᱟᱣ ᱞᱮᱠᱷᱟ ᱦᱚᱲ ᱨᱮ ᱢᱮᱱᱟᱜᱼᱟ᱾ ᱟᱵᱚ ᱞᱮᱠᱟᱱ ᱦᱚᱲ, ᱤᱧ ᱞᱮᱠᱟᱱ ᱦᱚᱲᱟᱜ ᱫᱳᱥ ᱠᱟᱱᱟ ᱡᱮ ᱵᱚᱞᱮ ᱯᱟᱲᱦᱟᱣ ᱞᱮᱠᱷᱟ, ᱡᱮᱭᱥᱮ ᱠᱤ ᱦᱚᱲ ᱡᱟᱹᱛ ᱫᱚ ᱪᱮᱫ ᱠᱟᱱᱟ, ᱡᱮᱭᱥᱮ ᱯᱟᱲᱦᱟᱣ ᱠᱮᱫᱟ ᱤᱧ, ᱛᱚ ᱯᱟᱲᱦᱟᱣ ᱠᱟᱛᱮ ᱦᱟᱱᱮ ᱵᱟᱡᱟᱨ ᱨᱤᱧ ᱵᱟᱥᱟᱣᱱᱟ᱾ ᱤᱥᱠᱮ ᱵᱟᱫ ᱟᱛᱳ ᱨᱮ ᱵᱟᱹᱧ ᱦᱤᱡᱩᱜᱼᱟ, ᱟᱛᱳ ᱨᱮᱱ ᱦᱚᱲ ᱥᱟᱶ ᱵᱟᱹᱧ ᱜᱟᱞᱢᱟᱨᱟᱜᱼᱟ, ᱵᱟᱹᱧ ᱞᱟᱹᱭ ᱟᱠᱚᱣᱟ ᱤᱧ ᱯᱟᱲᱦᱟᱣ ᱠᱮᱫᱟ, ᱯᱟᱲᱦᱟᱣ ᱠᱟᱛᱮ ᱪᱮᱫ ᱤᱧ ᱪᱤᱠᱟᱹ ᱠᱮᱫᱟ᱾ ᱵᱚᱫᱞᱮ ᱛᱮ ᱤᱧ ᱟᱛᱳ ᱨᱮᱱ ᱦᱚᱲ ᱡᱟᱦᱟᱱᱟᱜ ᱤᱧ ᱞᱟᱹᱭᱟᱫ ᱠᱚᱣᱟ, ᱤᱧ ᱥᱤᱠᱷᱟᱹᱣᱟᱫ ᱠᱚᱣᱟᱧ? ᱵᱟᱹᱧ ᱥᱤᱠᱷᱟᱹᱣᱟᱫ ᱠᱚᱣᱟ᱾ ᱤᱧ ᱫᱚᱧ ᱯᱟᱲᱦᱟᱣ ᱠᱮᱫᱟ, ᱱᱚᱠᱨᱤᱧ ᱧᱟᱢ ᱠᱮᱫᱟ, ᱥᱮ ᱡᱟᱦᱟᱱᱟᱜ ᱜᱮ ᱱᱮᱛᱟᱧ ᱵᱮᱱᱟᱣᱱᱟ, ᱛᱚ ᱤᱧ ᱫᱚ ᱥᱤᱨᱯ ᱤᱧ ᱞᱟᱹᱜᱤᱫ ᱤᱧ ᱥᱚᱪᱟᱣᱟ᱾ ᱦᱮᱸ, ᱟᱛᱳ ᱨᱮᱱ ᱠᱩᱲᱤ ᱜᱤᱫᱽᱨᱟᱹ ᱥᱟᱶ ᱪᱮᱫ ᱦᱩᱭᱩᱜ ᱠᱟᱱᱟ, ᱩᱱᱠᱩ ᱪᱮᱫ ᱞᱮᱠᱟ ᱠᱚ ᱯᱨᱚᱛᱟᱲᱤᱛᱚᱜ ᱠᱟᱱᱟ, ᱥᱮ ᱪᱮᱫ ᱞᱮᱠᱟ ᱥᱳᱥᱚᱱ ᱦᱩᱭᱩᱜ ᱠᱟᱱᱟ, ᱚᱱᱟ ᱞᱟᱹᱜᱤᱫ ᱪᱮᱫ ᱦᱚᱸ ᱵᱟᱹᱧ ᱪᱤᱠᱟᱹᱭᱮᱫᱟ᱾ ᱦᱮᱸ, ᱛᱚ ᱡᱟᱜᱽᱨᱩᱠ ᱦᱚᱲ ᱜᱮ ᱡᱚᱵ ᱟᱵᱚ ᱵᱟᱵᱚᱱ ᱚᱫᱷᱤᱠᱟᱨ ᱞᱟᱹᱜᱤᱫ, ᱟᱵᱚᱨᱮᱱ ᱡᱟᱦᱟᱸᱭ ᱨᱮᱸᱜᱮᱡ ᱱᱟᱪᱟᱨ ᱦᱚᱲ ᱠᱟᱱᱟ ᱠᱚ, ᱩᱱᱠᱩ ᱵᱟᱵᱚᱱ ᱪᱮᱫ ᱟᱠᱚ ᱠᱟᱱᱟ, ᱥᱮ ᱵᱟᱵᱚᱱ ᱥᱤᱠᱷᱟᱹᱣᱮᱫ ᱠᱚᱣᱟ, ᱥᱮ ᱵᱟᱵᱚᱱ ᱞᱟᱹᱭ ᱫᱟᱲᱮᱭᱟᱠᱚ ᱠᱟᱱᱟ, ᱩᱱᱠᱩ ᱴᱷᱮᱱ ᱴᱟᱭᱤᱢ ᱵᱟᱵᱚᱱ ᱩᱰᱩᱝ ᱮᱫᱟ᱾ ᱥᱚᱯᱛᱟᱦᱚ ᱨᱮ ᱢᱤᱫ ᱫᱤᱱ ᱦᱚᱸ ᱟᱛᱳ ᱪᱟᱞᱟᱣ ᱠᱟᱛᱮ ᱵᱚᱱ ᱵᱩᱡᱷᱟᱹᱣ ᱫᱟᱲᱮ ᱠᱮᱠᱚᱣᱟ ᱦᱚᱲ, ᱞᱮᱠᱤᱱ ᱚᱱᱟ ᱡᱤᱱᱤᱥ ᱟᱵᱚ ᱯᱟᱲᱦᱟᱣ ᱞᱮᱠᱷᱟ ᱦᱚᱲ ᱵᱟᱵᱚᱱ ᱪᱤᱠᱟᱹᱭᱮᱫᱟ᱾ ᱛᱚ ᱟᱛᱳ ᱨᱮᱱ ᱨᱮᱸᱜᱮᱡ ᱦᱚᱲ ᱫᱚ ᱩᱱᱤ ᱫᱚ ᱪᱮᱫ, ᱚᱠᱟ ᱠᱷᱚᱡ ᱜᱮᱭᱟᱱᱮ ᱦᱟᱛᱟᱣᱟ? ᱩᱱᱠᱩ ᱢᱟ ᱚᱞᱚᱜ ᱯᱟᱲᱦᱟᱜ ᱦᱚᱸ ᱦᱚᱲ ᱦᱚᱸ ᱵᱟᱹᱱᱩᱜ ᱠᱚ, ᱥᱮ ᱚᱯᱷᱤᱥ ᱨᱮ ᱪᱟᱞᱟᱜ ᱦᱚᱸᱠᱚ ᱵᱚᱛᱚᱨᱚᱜᱼᱟ, ᱵᱟᱠᱚ ᱪᱟᱞᱟᱣ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ, ᱩᱱᱠᱩ ᱦᱚᱸ ᱵᱟᱠᱚ ᱵᱟᱰᱟᱭᱟ᱾ ᱛᱚ ᱥᱟᱱᱟᱢ ᱡᱤᱢᱢᱮᱫᱟᱨᱤ ᱫᱚ ᱫᱮᱠᱷᱟ ᱡᱟᱭ ᱛᱚ ᱯᱟᱲᱦᱟᱣ ᱞᱮᱠᱷᱟ ᱦᱚᱲᱟᱜ ᱠᱟᱱᱟ, ᱥᱮ ᱥᱚᱨᱠᱟᱨᱟᱜ ᱡᱤᱢᱢᱮᱫᱟᱨᱤ ᱠᱟᱱᱟ, ᱵᱚᱞᱮ ᱜᱟᱸᱣ ᱜᱟᱸᱣ ᱪᱟᱞᱟᱣ ᱠᱟᱛᱮ ᱭᱳᱡᱽᱱᱟ ᱠᱮ ᱵᱟᱨᱮ ᱢᱮ ᱩᱱᱤ ᱞᱟᱹᱭ, ᱢᱮᱱᱠᱷᱟᱱ ᱵᱟᱠᱚ ᱞᱟᱹᱭ ᱮᱫᱟ᱾ ᱦᱮᱸ ᱥᱮ? ᱟᱪᱪᱷᱟ, ᱱᱤᱛᱚᱜ ᱡᱟᱦᱟᱸ ᱴᱨᱮᱱᱰᱤᱝ ᱨᱮ ᱡᱟᱦᱟᱸ ᱱᱤᱭᱩᱡᱽ ᱪᱟᱞᱟᱜ ᱠᱟᱱᱟ, ᱦᱮᱸ᱾ ᱟᱨ ᱡᱟᱦᱟᱸ ᱫᱚ ᱥᱤᱝᱜᱟᱨ ᱢᱚᱧᱡᱩ ᱢᱩᱨᱢᱩ ᱤᱫᱤ ᱠᱟᱛᱮ, ᱡᱟᱦᱟᱸ ᱩᱱᱤᱭᱟᱜ ᱱᱤᱛᱚᱜ ᱡᱮ ᱫᱤᱠᱩ ᱠᱚᱲᱟ ᱴᱷᱮᱡ ᱵᱚᱞᱮ ᱚᱱᱠᱟ ᱠᱚ ᱢᱮᱱᱮᱫᱼᱟ, ᱛᱚ ᱩᱱᱤ ᱢᱤᱫᱴᱮᱱ ᱦᱚᱞᱟ ᱨᱤᱯᱞᱟᱭ ᱵᱷᱤᱰᱤᱭᱳ ᱟᱹᱜᱩ ᱠᱟᱫᱟ ᱡᱮ ᱵᱟᱝ ᱠᱟᱱᱟᱭ, ᱯᱩᱨᱟᱹ ᱯᱷᱮᱢᱤᱞᱤ ᱠᱮ ᱥᱟᱛᱷ᱾ ᱟᱫᱚ ᱱᱚᱣᱟ ᱤᱫᱤ ᱠᱟᱛᱮ ᱟᱢ ᱪᱮᱫ ᱮᱢ ᱢᱮᱱᱫᱟ? ᱫᱮᱠᱷᱳ, ᱩᱱᱤ ᱫᱤᱠᱩ ᱠᱚᱲᱟ ᱥᱟᱶ ᱢᱮᱱᱟᱭᱟ ᱥᱮ ᱵᱟᱹᱱᱩᱭᱟ, ᱚᱱᱟ ᱫᱚ ᱚᱦᱚᱧ ᱢᱮᱱ ᱠᱮᱭᱟ᱾ ᱚᱱᱟ ᱨᱮᱫᱚ ᱤᱧ ᱴᱷᱮᱡ ᱫᱚ ᱠᱳᱭ ᱥᱟᱵᱩᱛ ᱵᱟᱹᱱᱩᱜᱼᱟ, ᱯᱨᱚᱢᱟᱱ ᱵᱟᱹᱱᱩᱜᱼᱟ᱾ ᱦᱮᱸ᱾ ᱟᱨ ᱟᱜᱟᱨ ᱢᱮᱱᱟᱭ ᱨᱮᱦᱚᱸ, ᱛᱚ ᱚᱱᱟ ᱫᱚ ᱪᱮᱫ ᱮᱱᱛᱮᱧ ᱢᱮᱱ ᱫᱟᱲᱮᱭᱟᱜᱼᱟ? ᱞᱮᱠᱤᱱ ᱠᱟᱛᱷᱟ ᱫᱚ ᱠᱟᱱᱟ, ᱴᱨᱳᱞᱤᱝ ᱫᱚ ᱩᱱᱤ ᱫᱚ ᱪᱮᱫ ᱞᱮᱠᱟᱛᱮ ᱴᱨᱳᱞ ᱞᱮᱱᱟ, ᱚᱱᱟ ᱵᱟᱨᱮᱛᱮ ᱤᱧ ᱢᱮᱱᱟ᱾ ᱩᱱᱤ ᱫᱚ ᱢᱤᱫᱴᱟᱝ ᱥᱮᱨᱮᱧ ᱮ ᱥᱮᱨᱮᱧ ᱞᱮᱫᱟ ᱥᱮ? ᱪᱮᱫ ᱞᱮᱠᱟᱭ ᱥᱮᱨᱮᱧ ᱞᱮᱫᱟ? ᱦᱮᱸ, ᱢᱮᱫ ᱛᱟᱦᱮᱱ ᱛᱩᱞᱩᱡ ᱵᱟᱵᱚᱱ ᱠᱟᱬᱟ᱾ ᱦᱳᱭ᱾ ᱯᱚᱨᱪᱮᱛ ᱦᱮᱸ, ᱯᱚᱨᱮ ᱠᱚ ᱯᱩᱨᱟᱹ ᱜᱮᱭᱟᱱᱮ ᱮᱢᱟ ᱠᱚ ᱠᱟᱱ ᱛᱟᱦᱮᱱᱟ᱾ ᱯᱩᱨᱟᱹ ᱜᱮᱭᱟᱱᱮ ᱮᱢᱟ ᱠᱚ ᱠᱟᱱ ᱛᱟᱦᱮᱱᱟ, ᱵᱚᱞᱮ ᱱᱚᱝᱠᱟ ᱟᱞᱚᱵᱚᱱ ᱪᱤᱠᱟᱹᱭ, ᱴᱷᱤᱠ ᱜᱮᱭᱟ? ᱛᱚ ᱤᱧᱟᱹᱜ ᱠᱟᱛᱷᱟ ᱫᱚ ᱠᱟᱱᱟ, ᱵᱚᱞᱮ ᱡᱩᱫᱤ ᱟᱢ ᱚᱱᱟ ᱡᱤᱱᱤᱥ ᱨᱮ ᱯᱟᱹᱛᱭᱟᱹᱣ ᱢᱮᱱᱟᱜ ᱛᱟᱢ ᱠᱷᱟᱡ, ᱦᱮᱸ, ᱫᱤᱠᱩ ᱠᱚᱲᱟ ᱨᱮ ᱵᱚᱱ ᱪᱟᱞᱟᱜᱼᱟ, ᱱᱟᱝᱠᱟ ᱱᱟᱝᱠᱟ, ᱛᱚ ᱟᱢᱟᱜ ᱞᱟᱭᱤᱯᱷ ᱨᱮ ᱚᱱᱟ ᱦᱚᱸ ᱟᱞᱚᱢ ᱪᱤᱠᱟᱹᱭᱟ᱾ ᱡᱟᱦᱟᱸᱴᱟᱜ ᱯᱟᱵᱽᱞᱤᱠ ᱨᱮᱢ ᱨᱚᱲ ᱮᱫᱟ, ᱚᱱᱟ ᱟᱢᱟᱜ ᱱᱤᱡᱮ ᱡᱤᱭᱚᱱ ᱨᱮ ᱟᱞᱚᱢ ᱪᱤᱠᱟᱹᱭᱟ᱾ ᱟᱨ ᱪᱮᱫᱟᱜ ᱡᱮ ᱩᱱᱤ ᱫᱚ ᱟᱡ ᱠᱷᱩᱫ ᱚᱱᱠᱟᱭ ᱥᱮᱨᱮᱧ ᱞᱟᱜᱼᱟ ᱵᱚᱞᱮ, ᱦᱮᱸ, ᱦᱚᱲ ᱠᱚ ᱚᱱᱟ ᱞᱟᱹᱜᱤᱫ᱾ ᱛᱮᱠᱚ ᱴᱨᱳᱞ ᱠᱮᱫᱮᱭᱟ, ᱡᱚᱵᱠᱤ ᱟᱭᱢᱟ ᱦᱚᱲ ᱛᱮ ᱚᱱᱠᱟ ᱠᱚ ᱪᱤᱠᱟᱹᱭᱮᱫ ᱠᱟᱱ ᱜᱮᱭᱟ, ᱫᱤᱠᱩ ᱨᱮᱠᱚ ᱪᱟᱞᱟᱜ ᱠᱟᱱ ᱜᱮᱭᱟ, ᱵᱟᱯᱞᱟᱜ ᱠᱟᱱ ᱜᱮᱭᱟ, ᱠᱳᱭ ᱫᱤᱠᱠᱟᱛ ᱵᱟᱝ ᱠᱟᱱᱟ᱾ ᱞᱮᱠᱤᱱ ᱴᱨᱳᱞᱤᱝ ᱠᱟ ᱠᱟᱨᱚᱱ ᱫᱚ ᱠᱟᱱᱟ ᱵᱚᱞᱮ, ᱦᱮᱸ, ᱵᱚᱞᱮ ᱪᱮᱫᱟᱜ ᱡᱮ ᱟᱢ ᱢᱤᱫᱴᱮᱱ ᱟᱢ ᱠᱷᱩᱫ ᱮᱢ ᱥᱮᱨᱮᱧ ᱫᱚ ᱰᱚᱵᱚᱞ ᱥᱴᱮᱱᱰᱟᱨᱰ ᱣᱟᱞᱟ ᱵᱟᱛ ᱦᱮᱡ ᱠᱟᱱᱟ, ᱚᱱᱟ ᱥᱟᱶ ᱤᱧ ᱦᱚᱸ ᱟᱯᱚᱛᱛᱤ ᱢᱮᱱᱟᱜ ᱛᱤᱧᱟᱹ᱾ ᱵᱚᱞᱮ ᱱᱚᱝᱠᱟ ᱵᱟᱝ ᱦᱩᱭᱩᱜ ᱠᱟᱱᱟ᱾ ᱟᱜᱟᱨ ᱟᱢ ᱦᱟᱸᱰᱮ ᱯᱟᱵᱽᱞᱤᱠ ᱨᱮ ᱚᱱᱠᱟᱢ ᱥᱮᱨᱮᱧᱮᱫ ᱠᱟᱱ ᱠᱷᱟᱡ ᱫᱚ ᱯᱟᱨᱥᱚᱱᱟᱞ ᱞᱟᱭᱤᱯᱷ ᱨᱮᱦᱚᱸ ᱚᱱᱠᱟ ᱜᱮ ᱛᱟᱦᱮᱱ ᱢᱮ᱾ ᱟᱨ ᱟᱜᱟᱨ ᱯᱟᱨᱥᱚᱱᱟᱞ ᱞᱟᱭᱤᱯᱷ ᱨᱮ ᱟᱢ ᱱᱚᱝᱠᱟ ᱢᱮᱱᱟᱢ ᱠᱷᱟᱡ, ᱛᱚ ᱯᱟᱵᱽᱞᱤᱠ ᱨᱮ ᱚᱱᱠᱟ ᱟᱢ ᱦᱤᱨᱳᱜᱤᱨᱤ ᱟᱞᱚᱢ ᱩᱫᱩᱜᱟ, ᱟᱞᱚᱢ ᱱᱮᱛᱟᱜᱼᱟ᱾ ᱡᱮᱭᱥᱮ ᱠᱤ ᱤᱧᱟᱹᱜ ᱠᱟᱱ ᱜᱮᱭᱟ, ᱤᱧ ᱫᱚ ᱵᱚᱦᱚᱛ ᱠᱞᱤᱭᱟᱨ ᱜᱤᱭᱟᱹᱧ, ᱴᱷᱤᱠ ᱜᱮᱭᱟ᱾ ᱤᱧᱟᱹᱜ ᱫᱚ ᱠᱟᱦᱱᱟ ᱠᱟᱱᱟ ᱵᱚᱞᱮ ᱡᱟᱦᱟᱸᱭ ᱠᱩᱲᱤ ᱜᱤᱫᱽᱨᱟᱹ ᱜᱮ ᱫᱤᱠᱩ ᱴᱷᱮᱱ ᱠᱷᱚᱱᱮ ᱯᱨᱚᱛᱟᱲᱤᱛ ᱦᱚᱪᱚᱜ ᱠᱟᱱ, ᱛᱚ ᱩᱱᱤ ᱫᱚ ᱟᱞᱚᱵᱚᱱ ᱮᱜᱮᱨᱮ ᱵᱟᱝ, ᱦᱮᱸ, ᱩᱱᱤ ᱫᱚᱵᱚᱱ ᱵᱟᱧᱪᱟᱣᱮᱭᱟ, ᱪᱮᱫᱟᱜ ᱟᱵᱚᱨᱮᱱ ᱠᱩᱲᱤ ᱠᱟᱱᱟᱭ, ᱴᱷᱤᱠ ᱜᱮᱭᱟ᱾ ᱡᱟᱦᱟᱸᱭ ᱠᱚ ᱥᱳᱥᱤᱛ ᱠᱟᱱᱟ, ᱡᱟᱦᱟᱸᱭ ᱫᱤᱠᱩ ᱠᱚ ᱦᱮᱡ ᱠᱟᱛᱮ ᱯᱚᱥᱲᱟᱭᱮᱫ ᱠᱚᱣᱟ, ᱩᱱᱠᱩ ᱵᱚᱱ ᱫᱟᱞ ᱠᱚ ᱡᱮᱢᱚᱱ, ᱩᱱᱠᱩ ᱡᱮᱭᱥᱮ ᱵᱚᱦᱚᱛ ᱡᱟᱭᱜᱟ ᱨᱮ ᱫᱤᱠᱩ, ᱤᱧ ᱞᱟᱹᱭ ᱯᱮ ᱠᱟᱱᱟ ᱮᱠᱡᱟᱢᱯᱚᱞ, ᱫᱤᱠᱩ ᱠᱩᱲᱤ ᱟᱜᱟᱨ ᱡᱟᱦᱟᱸᱭ ᱠᱚ ᱜᱚᱡ ᱞᱟᱭ ᱠᱷᱟᱡ, ᱢᱩᱥᱞᱟᱹ ᱠᱚᱲᱟ ᱴᱷᱮᱡ ᱜᱚᱡ ᱦᱚᱪᱚ ᱞᱮᱱ ᱥᱮ ᱡᱟᱦᱟᱸᱭ ᱴᱷᱮᱡ, ᱛᱚ ᱯᱩᱨᱟᱹ ᱨᱳᱰ ᱠᱮ ᱨᱳᱰ ᱠᱚ ᱡᱟᱢᱟ, ᱛᱟᱞᱣᱟᱨ ᱠᱚ ᱩᱰᱩᱝᱟ᱾ ᱦᱮᱸ, ᱦᱮᱸ᱾ ᱦᱮᱸ ᱥᱮ? ᱛᱚ ᱟᱵᱚᱨᱮᱱ ᱠᱩᱲᱤ ᱜᱤᱫᱽᱨᱟᱹ ᱡᱩᱫᱤ ᱚᱱᱠᱟ ᱠᱚ ᱡᱟᱦᱟᱸᱭ ᱠᱚ ᱫᱤᱠᱩ ᱠᱚ ᱵᱟᱹᱲᱤᱡ ᱮᱫ ᱠᱚᱣᱟ ᱠᱚ ᱥᱮ ᱠᱚ ᱜᱚᱡ ᱜᱤᱰᱤ ᱠᱚ ᱠᱟᱱᱟ, ᱛᱚ ᱟᱵᱚ ᱦᱚᱸ ᱥᱚᱲᱚᱠ ᱨᱮ ᱩᱰᱩᱝᱚᱜ ᱞᱮᱠ ᱠᱟᱱᱟ, ᱛᱚᱵᱮ ᱫᱤᱠᱩ ᱠᱚ ᱵᱚᱛᱚᱨᱚᱜᱼᱟ᱾ ᱟᱵᱚᱨᱮᱱ ᱠᱩᱲᱤ ᱢᱟ ᱚᱞᱨᱮᱰᱤ ᱩᱱᱠᱩ ᱢᱟᱠᱚ ᱵᱚᱠᱟ ᱜᱮᱭᱟ ᱠᱚ, ᱫᱩᱸᱫᱷᱤ ᱜᱮᱭᱟ ᱠᱚ, ᱦᱮᱸ? ᱩᱱᱠᱩ ᱢᱟ ᱵᱟᱠᱚ ᱵᱟᱲᱟᱭᱟ ᱫᱮᱥ ᱫᱩᱱᱤᱭᱟᱹ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨᱦᱚᱸ ᱩᱱᱠᱩ ᱵᱚᱱ ᱫᱟᱞ ᱡᱩᱴᱤᱡ ᱟᱠᱚᱣᱟ, ᱛᱚ ᱚᱱᱠᱟᱛᱮ ᱥᱚᱢᱟᱡᱽ ᱨᱮᱫᱚ ᱪᱮᱫ ᱞᱮᱠᱟ ᱵᱚᱱ ᱠᱮᱴᱮᱡᱚᱜᱼᱟ? ᱟᱵᱚ ᱫᱚ ᱵᱟᱵᱚᱱ ᱠᱮᱴᱮᱡ ᱫᱟᱲᱮᱭᱟᱜᱼᱟ᱾ ᱤᱧᱟᱹᱜ ᱫᱚ ᱚᱱᱟ ᱜᱮ ᱟᱯᱚᱛᱛᱤ ᱠᱟᱱ ᱛᱤᱧᱟᱹ᱾ ᱤᱧ ᱫᱚ ᱵᱟᱹᱧ ᱢᱮᱱᱫᱟ, ᱠᱟᱵᱷᱤ ᱵᱟᱹᱧ ᱨᱚᱲ ᱠᱟᱫᱟ ᱵᱚᱞᱮ᱾ ᱟᱪᱪᱷᱟ, ᱫᱮ ᱱᱚᱰᱮ ᱟᱨ ᱢᱤᱫᱴᱮᱱ ᱥᱟᱣᱟᱞ᱾ ᱦᱚᱲ ᱠᱩᱲᱤ ᱟᱨ ᱫᱤᱠᱩ ᱠᱚᱲᱟ, ᱩᱱᱠᱩ ᱡᱩᱫᱤ ᱡᱟᱦᱟᱸ ᱨᱮᱠᱚ ᱧᱟᱢᱮᱫ ᱠᱚ ᱠᱷᱟᱱ, ᱩᱱᱠᱩ ᱫᱚ ᱢᱚᱛᱞᱚᱵ ᱮᱠᱫᱚᱢ ᱢᱚᱡᱽ ᱛᱮᱠᱚ ᱜᱟᱞᱢᱟᱨᱟᱣ ᱮᱫᱟ ᱩᱱᱠᱩ ᱥᱟᱛᱮ, ᱥᱮ ᱡᱟᱦᱟᱱᱟᱜ ᱩᱱᱠᱩ ᱵᱟᱝ᱾ ᱟᱨ ᱚᱱᱠᱟ ᱧᱮᱞᱚᱜ ᱠᱟᱱᱟ ᱡᱮ ᱦᱚᱲ ᱦᱚᱲ ᱜᱮ ᱡᱩᱫᱤ ᱠᱚ ᱥᱟᱵ ᱮᱫ ᱠᱚ ᱠᱷᱟᱡ ᱡᱟᱦᱟᱸ ᱨᱮᱜᱮ, ᱚᱱᱠᱟ ᱧᱮᱞ ᱠᱟᱱ ᱜᱮᱭᱟ, ᱟᱨ ᱯᱩᱨᱟᱹ ᱠᱚ ᱫᱟᱞ ᱠᱤᱱᱟ ᱥᱮ ᱯᱩᱨᱟᱹ ᱩᱱᱠᱤᱱ ᱫᱚ ᱢᱚᱛᱞᱚᱵ ᱠᱤᱪᱨᱤᱡ ᱵᱚᱡ ᱠᱟᱛᱮ ᱜᱚᱴᱟ ᱠᱚ ᱟᱹᱪᱩᱨ ᱠᱤᱱᱟ᱾ ᱛᱚ ᱱᱚᱣᱟ ᱤᱫᱤ ᱠᱟᱛᱮ ᱪᱮᱫ ᱮᱢ ᱢᱮᱱᱫᱟ? ᱱᱚᱣᱟ ᱡᱤᱱᱤᱥ ᱫᱚ ᱧᱮᱞ ᱢᱮ, ᱤᱧ ᱫᱚ ᱠᱟᱵᱷᱤ ᱵᱟᱹᱧ, ᱦᱚᱲ ᱠᱩᱲᱤ ᱫᱤᱠᱩ ᱨᱮᱠᱚ ᱡᱟᱶᱟᱭᱚᱜ ᱠᱟᱱᱟ ᱥᱮ ᱪᱤᱠᱟᱹᱜ ᱠᱟᱱᱟ ᱠᱚ, ᱚᱱᱟ ᱢᱤᱫᱴᱟᱝ ᱵᱮᱪᱟᱨᱤᱠ ᱥᱛᱚᱨ ᱨᱮ ᱵᱤᱨᱳᱫᱷ ᱦᱳᱱᱟ ᱪᱟᱦᱤᱭᱮ, ᱦᱮᱸ? ᱞᱮᱠᱤᱱ ᱟᱢᱮᱢ ᱢᱮᱱᱟ, ᱵᱟᱹᱧ ᱨᱚᱲᱮᱫ ᱠᱟᱱ ᱛᱟᱦᱮᱱᱟ᱾ ᱡᱮ ᱵᱚᱞᱮ ᱦᱚᱲ ᱦᱚᱲ ᱠᱚ ᱥᱟᱵ ᱞᱮᱠᱤᱱ ᱠᱷᱟᱡ ᱯᱩᱨᱟᱹ ᱵᱮᱤᱡᱽᱡᱚᱛ᱾ ᱱᱚᱣᱟ ᱡᱤᱱᱤᱥ ᱡᱮᱥᱮ ᱱᱚᱣᱟ ᱫᱚ ᱚᱠᱟ ᱠᱷᱚᱱ ᱮᱦᱚᱵ ᱠᱮᱫᱟ? ᱦᱚᱲ ᱠᱚᱲᱟ ᱟᱨ ᱫᱤᱠᱩ ᱠᱩᱲᱤ, ᱴᱷᱤᱠ ᱜᱮᱭᱟ? ᱦᱮᱸ᱾ ᱤᱧᱟᱹᱜ ᱠᱟᱦᱱᱟ ᱫᱚ ᱠᱟᱱᱟ ᱵᱚᱞᱮ ᱡᱟᱦᱟᱸ ᱨᱮ ᱡᱟᱦᱟᱸᱭ ᱠᱩᱲᱤ ᱜᱤᱫᱽᱨᱟᱹ ᱥᱳᱥᱟᱱ ᱦᱩᱭᱩᱜ ᱠᱟᱱᱟ ᱥᱮ ᱩᱱᱤ ᱧᱩᱛᱩᱢ ᱛᱮ ᱡᱟᱦᱟᱸᱭ ᱡᱟᱭᱜᱟᱭ ᱦᱟᱛᱟᱣ ᱮᱫᱟ ᱥᱮ ᱩᱱᱤᱭᱟᱜ ᱤᱥᱛᱮᱢᱟᱞ ᱫᱮ ᱠᱟᱱᱟ ᱠᱩᱲᱤ, ᱦᱮᱸ, ᱚᱸᱰᱮ ᱫᱚ ᱵᱤᱨᱳᱫᱷ ᱞᱮᱠ ᱠᱟᱱᱟ, ᱴᱷᱤᱠ ᱜᱮᱭᱟ? ᱵᱮᱪᱟᱨᱤᱠ ᱥᱛᱚᱨ ᱨᱮ ᱵᱤᱨᱳᱫᱷ ᱞᱮᱠ ᱠᱟᱱᱟ, ᱱᱟ ᱠᱤ ᱪᱟᱞᱟᱣ ᱠᱟᱛᱮ ᱩᱱᱤ ᱚᱲᱟᱜ ᱨᱮᱢ ᱮᱜᱮᱨᱮᱭᱟ ᱥᱮ ᱩᱱᱤᱢ ᱜᱟᱹᱞᱤ ᱜᱟᱞᱚᱪᱮᱭᱟ, ᱚᱱᱟ ᱫᱚ ᱥᱟᱹᱦᱤ ᱡᱤᱱᱤᱥ ᱫᱚ, ᱚᱱᱟ ᱥᱚᱝᱵᱤᱫᱷᱟᱱ ᱠᱮ ᱠᱷᱤᱞᱟᱯ ᱡᱤᱱᱤᱥ ᱠᱟᱱᱟ᱾ ᱚᱱᱟ ᱦᱩᱭᱩᱜ ᱞᱮᱠ ᱠᱟᱱᱟ᱾ ᱞᱮᱠᱤᱱ ᱵᱚᱦᱚᱛ ᱥᱟᱨᱟ ᱱᱤᱛᱚᱜ ᱫᱚ ᱡᱮᱭᱥᱮ ᱞᱟᱦᱟ ᱛᱮᱫᱚ ᱵᱟᱵᱚᱱ ᱵᱟᱲᱟᱭ ᱠᱟᱱ ᱛᱟᱦᱮᱸ, ᱱᱤᱛᱚᱜ ᱫᱚ ᱵᱚᱦᱚᱛ ᱥᱟᱨᱟ ᱵᱷᱤᱰᱤᱭᱳ ᱚᱱᱠᱟ ᱵᱷᱟᱭᱨᱟᱞᱚᱜ ᱠᱟᱱᱟ᱾ ᱦᱮᱸ, ᱦᱮᱸ᱾ ᱟᱛᱳ ᱨᱮᱜᱮ ᱵᱟᱨᱭᱟ ᱠᱚᱲᱟ ᱠᱩᱲᱤ ᱠᱚ ᱥᱟᱵ ᱠᱮᱫ ᱠᱤᱱᱟ, ᱥᱮ ᱦᱤᱞᱤᱭᱟᱠᱤᱱ ᱛᱟᱦᱮᱸ ᱠᱟᱱᱟ, ᱥᱮ ᱪᱮᱫ ᱞᱮᱠᱟ ᱥᱟᱹᱜᱟᱹᱭᱟᱠᱤᱱ, ᱥᱟᱵ ᱠᱟᱛᱮ ᱛᱟᱞᱟ ᱠᱩᱞᱦᱤ ᱨᱮᱠᱚ ᱛᱚᱞ ᱟᱠᱟᱫ ᱠᱤᱱᱟ᱾ ᱟᱨ ᱩᱱᱠᱤᱱ ᱫᱚᱠᱚ ᱨᱩᱦᱮᱫ ᱮᱫ ᱠᱤᱱᱟ ᱠᱚ, ᱮᱜᱮᱨᱮᱫ ᱠᱤᱱᱟ ᱠᱚ, ᱥᱮᱠᱚ ᱞᱟᱡᱟ ᱯᱟᱲᱟᱭᱮᱫ ᱠᱤᱱᱟ᱾ ᱦᱮᱸ? ᱛᱚ ᱱᱚᱣᱟ ᱛᱮᱫᱚ ᱪᱮᱫ ᱦᱩᱭᱩᱜ ᱠᱟᱱᱟ? ᱟᱵᱚ ᱟᱨ ᱤᱥᱠᱮ ᱵᱟᱫ ᱵᱷᱤᱰᱤᱭᱳᱢ ᱵᱮᱱᱟᱣ ᱠᱮᱫᱟ ᱟᱨ ᱦᱟᱱᱮᱢ ᱵᱷᱟᱭᱨᱟᱞ ᱜᱚᱫ ᱠᱟᱫᱟ᱾ ᱦᱮᱸ, ᱦᱮᱸ᱾ ᱤᱭᱩᱴᱤᱭᱩᱵ ᱨᱮ, ᱯᱷᱮᱥᱵᱩᱠ ᱨᱮ, ᱦᱮᱸ, ᱥᱳᱥᱟᱞ ᱢᱤᱰᱤᱭᱟ ᱨᱮ᱾ ᱟᱫᱚ ᱚᱱᱟ ᱛᱮᱫᱚ ᱪᱮᱫ ᱦᱩᱭᱩᱜᱼᱟ? ᱫᱤᱠᱩ ᱫᱚ ᱟᱵᱚ ᱫᱚᱠᱚ ᱥᱟᱨᱦᱟᱣ ᱵᱚᱱᱟ? ᱵᱟᱝ, ᱵᱟᱝ᱾ ᱩᱱᱠᱩ ᱴᱷᱮᱱ ᱢᱟ ᱟᱵᱚ ᱢᱟᱵᱚᱱ ᱞᱟᱡᱟᱣ ᱯᱟᱲᱟᱜ ᱠᱟᱱ᱾ ᱦᱮᱸ, ᱩᱱᱠᱩ ᱢᱟᱠᱚ, "ᱚ, ᱱᱩᱠᱩ ᱫᱚ ᱱᱚᱝᱠᱟ ᱜᱮ᱾" ᱦᱮᱸ? ᱴᱷᱤᱠ ᱜᱮᱭᱟ? ᱛᱚ ᱱᱚᱣᱟ ᱠᱚ ᱡᱤᱱᱤᱥ ᱦᱩᱭ ᱠᱟᱛᱮ, ᱱᱚᱣᱟ ᱠᱚ ᱡᱤᱱᱤᱥ ᱪᱤᱠᱟ ᱠᱟᱛᱮ ᱫᱚ ᱟᱵᱚᱣᱟᱜ ᱥᱚᱢᱟᱡᱽ ᱫᱚ ᱠᱳᱭ ᱩᱛᱛᱷᱟᱱ ᱫᱚ ᱵᱟᱝ ᱦᱩᱭᱩᱜᱼᱟ᱾ ᱟᱫᱚ ᱪᱤᱠᱟ ᱠᱟᱛᱮ ᱨᱚᱠᱟᱜᱼᱟ ᱵᱚᱞᱮ, ᱪᱤᱠᱟ ᱠᱚ ᱚᱱᱠᱟ ᱡᱮᱢᱚᱱ ᱠᱟᱛᱷᱟ ᱫᱚ ᱩᱱᱠᱩ ᱠᱚᱲᱟ ᱪᱮᱫ ᱞᱮᱠᱟ ᱟᱛᱳ ᱨᱮᱱ ᱦᱚᱲ, ᱯᱟᱹᱦᱤᱞ ᱚᱱᱟ ᱜᱮᱛᱚ ᱟᱵᱚ ᱫᱚ ᱛᱷᱚᱲᱟ ᱜᱟᱱ ᱮᱠ ᱛᱚ ᱠᱟᱹᱱᱩᱱ ᱵᱟᱵᱚᱱ ᱵᱟᱲᱟᱭᱟ, ᱴᱷᱤᱠ ᱜᱮᱭᱟ? ᱦᱮᱸ᱾ ᱵᱩᱜᱤ ᱵᱟᱹᱲᱤᱡ ᱨᱮᱭᱟᱜ ᱛᱷᱚᱲᱟ ᱜᱟᱱ, ᱠᱚᱢ ᱯᱟᱲᱦᱟᱣ ᱞᱮᱠᱷᱟ᱾ ᱧᱮᱞ ᱢᱮ, ᱟᱹᱰᱤ ᱫᱤᱱ, ᱟᱢ ᱫᱚ ᱟᱞᱚᱢ ᱢᱮᱱᱟ ᱵᱚᱞᱮ ᱱᱚᱣᱟ ᱫᱚ ᱟᱵᱚ ᱥᱚᱢᱟᱡᱽ ᱨᱮ ᱟᱹᱨᱤᱪᱟᱹᱞᱤ ᱠᱟᱱᱟ, ᱵᱟᱝ ᱠᱟᱱᱟ᱾ ᱟᱹᱰᱤ ᱫᱤᱱ ᱫᱚ ᱵᱟᱝ ᱛᱟᱦᱮᱸ ᱠᱟᱱᱟ, ᱱᱚᱝᱠᱟ ᱫᱚ ᱵᱟᱠᱚ ᱛᱚᱞᱮᱫ ᱠᱚ ᱛᱟᱦᱮᱱᱟ, ᱤᱧ ᱞᱟᱹᱭᱟᱢ ᱠᱟᱱᱟ᱾ ᱟᱪᱪᱷᱟ᱾ ᱡᱟᱦᱟᱸᱭ ᱱᱚᱝᱠᱟ ᱠᱚ ᱧᱟᱢ ᱞᱮᱠᱚ ᱠᱷᱟᱡ, ᱛᱚ ᱩᱱᱠᱩ ᱫᱚᱠᱚ ᱵᱟᱯᱞᱟ ᱥᱟᱶᱦᱟ ᱠᱟᱠᱚ ᱠᱟᱱ ᱛᱟᱦᱮᱱᱟ, ᱱᱚᱝᱠᱟ ᱫᱚ ᱵᱟᱠᱚ ᱤᱭᱟᱹ ᱠᱟᱠᱚ ᱠᱟᱱ ᱛᱟᱦᱮᱱᱟ᱾ ᱵᱚᱞᱮ ᱤᱭᱟᱹ ᱛᱚᱞ ᱠᱮᱫᱮᱭᱟᱹᱧ, ᱦᱟᱱᱮᱧ ᱠᱤᱪᱨᱤᱡ ᱤᱧ ᱵᱟᱹᱡ ᱠᱮᱫᱮᱭᱟ, ᱚᱱᱠᱟ ᱫᱚ ᱵᱟᱝ ᱦᱩᱭᱩᱜ ᱠᱟᱱ ᱛᱟᱦᱮᱱᱟ᱾ ᱟᱵᱚᱣᱟᱜ ᱠᱟᱞᱪᱟᱨ ᱨᱮᱫᱚ ᱚᱱᱟ ᱫᱚ ᱵᱟᱹᱱᱩᱜᱼᱟ᱾ ᱫᱮᱠᱷᱟ ᱡᱟᱭ ᱛᱚ ᱱᱚᱣᱟ ᱡᱮ ᱠᱟᱞᱪᱟᱨ ᱵᱟᱝ, ᱱᱚᱣᱟ ᱫᱚ ᱫᱤᱠᱩ ᱠᱷᱚᱡ ᱵᱚᱱ ᱦᱟᱹᱨ ᱡᱚᱝ ᱠᱟᱜᱼᱟ᱾ ᱫᱤᱠᱩ ᱠᱚ ᱚᱱᱠᱟ ᱠᱚᱣᱟ᱾ ᱚᱱᱟ ᱦᱚᱸ ᱯᱟᱲᱦᱟᱣ ᱞᱮᱠᱷᱟ ᱫᱤᱠᱩ ᱫᱚ ᱵᱟᱝ, ᱩᱱᱠᱩ ᱡᱟᱦᱟᱸ ᱟᱹᱛᱩ ᱰᱤᱦᱟᱛ ᱨᱮ ᱢᱮᱱᱟᱜ ᱠᱚᱣᱟ ᱵᱟᱝ, ᱟᱱᱯᱟᱲ, ᱢᱩᱨᱠᱷᱩ ᱣᱟᱞᱟ᱾ ᱢᱩᱨᱠᱷᱩ ᱣᱟᱞᱟ, ᱩᱱᱠᱩ ᱠᱚ ᱚᱱᱟ ᱫᱚᱠᱚ ᱪᱤᱠᱟᱭᱮᱫ ᱠᱟᱱ ᱛᱟᱦᱮᱱᱟ᱾ ᱩᱱᱠᱩ ᱢᱟ ᱟᱠᱚᱨᱮᱱ ᱠᱩᱲᱤ ᱜᱚᱡ ᱦᱚᱸᱠᱚ ᱜᱚᱡ ᱜᱤᱰᱤ ᱠᱟᱠᱚ, ᱡᱟᱦᱟᱸᱭ ᱥᱟᱶ ᱠᱚ ᱧᱟᱢ ᱞᱮᱠᱚ ᱠᱷᱟᱡ᱾ ᱢᱮᱱᱠᱷᱟᱱ ᱟᱵᱚ ᱥᱚᱢᱟᱡᱽ ᱨᱮᱫᱚ ᱚᱱᱟ ᱡᱤᱱᱤᱥ ᱫᱚ ᱵᱟᱝ ᱛᱟᱦᱮᱸ ᱠᱟᱱᱟ᱾ ᱱᱮᱛᱟᱨ ᱜᱮ ᱫᱤᱠᱩ ᱧᱮᱞ ᱧᱮᱞ ᱛᱮ ᱟᱵᱚ ᱫᱚ ᱱᱚᱣᱟ ᱠᱚᱫᱚ ᱵᱚᱱ ᱪᱮᱫ ᱠᱟᱫᱟ᱾ ᱰᱷᱮᱨ ᱡᱮᱢᱚᱱ ᱠᱚ ᱡᱟᱜᱨᱤᱛ ᱤᱫᱤᱜ ᱠᱟᱱᱟ, ᱛᱚᱠᱷᱚᱱ ᱠᱚ ᱦᱮᱸ᱾ ᱵᱩᱫᱽᱫᱷᱤ ᱵᱤᱠᱟᱥ ᱤᱫᱤᱜ ᱠᱟᱱᱟ᱾ ᱦᱮᱸ᱾ ᱛᱚᱵᱮ ᱴᱷᱤᱠ ᱜᱮᱭᱟ, ᱟᱭᱢᱟ ᱥᱟᱨᱦᱟᱣ᱾ ᱟᱹᱰᱤ ᱜᱟᱱ ᱠᱟᱛᱷᱟᱭ ᱞᱟᱹᱭ ᱠᱮᱫ ᱛᱟᱵᱚᱱᱟ᱾ ᱴᱷᱤᱠ ᱜᱮᱭᱟ, ᱢᱟ ᱮᱱᱠᱷᱟᱱ ᱟᱭᱢᱟ ᱥᱟᱨᱦᱟᱣ ᱫᱤ᱾ ᱴᱷᱤᱠ᱾ ᱟᱫᱚ